ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱤᱧ ᱟᱛᱟᱝ ᱫᱟᱨᱟᱢᱮᱫ ᱯᱮᱭᱟ᱾ ᱛᱚ ᱦᱚᱞᱟ ᱟᱹᱭᱩᱵ ᱥᱮᱫ 8 ᱵᱟᱡᱮ ᱥᱚᱢᱚᱭ ᱵᱷᱤᱰᱤᱭᱳ ᱢᱤᱫᱴᱮᱱ ᱤᱧ ᱟᱯᱞᱳᱰ ᱟᱠᱟᱫ ᱛᱟᱵᱚᱱᱟ, ᱡᱟᱦᱟᱸ ᱫᱚ ᱯᱟᱲᱦᱟᱣ ᱞᱟᱹᱜᱤᱫ ᱠᱟᱱᱟ, ᱚᱞᱪᱤᱠᱤ ᱯᱟᱲᱦᱟᱣ ᱞᱟᱹᱜᱤᱫ ᱛᱮ᱾ ᱟᱨ ᱚᱱᱟ ᱵᱷᱤᱰᱤᱭᱳ ᱨᱮᱜᱮ ᱤᱧ ᱱᱚᱣᱟᱧ ᱞᱟᱹᱭ ᱟᱠᱟᱫ ᱛᱟᱵᱚᱱᱟ ᱡᱮ ᱡᱟᱦᱟᱸ ᱫᱮᱣᱱᱟᱜᱽᱨᱤ ᱥᱮᱫ ᱠᱷᱚᱡ ᱚᱞᱪᱤᱠᱤ ᱪᱮᱫ ᱨᱮᱱᱟᱜ, ᱡᱮ ᱫᱮᱣᱱᱟᱜᱽᱨᱤ ᱡᱟᱦᱟᱸᱭ ᱵᱚᱱ ᱵᱟᱰᱟᱭᱟ ᱟᱨ ᱚᱞᱪᱤᱠᱤ ᱪᱮᱫᱚᱜ ᱥᱟᱱᱟᱭᱮᱫ ᱵᱚᱱᱟ, ᱛᱚ ᱪᱮᱫ ᱞᱮᱠᱟ ᱠᱟᱛᱮ ᱵᱚᱱ ᱪᱮᱫᱟ? ᱚᱱᱟ ᱠᱷᱟᱹᱛᱤᱨ ᱛᱮᱜᱮ ᱤᱧ ᱱᱚᱣᱟᱧ ᱞᱟᱹᱭ ᱠᱮᱫ ᱛᱟᱵᱚᱱᱟ ᱡᱮ ᱚᱱᱟᱨᱮ ᱡᱮ ᱠᱚ ᱫᱚ ᱚᱠᱟᱴᱟᱜ ᱚᱞᱪᱤᱠᱤ ᱟᱠᱷᱚᱨ ᱛᱮᱵᱚᱱ ᱚᱞᱟ, ᱟᱨ ᱡᱚ ᱫᱚ ᱚᱠᱟᱴᱟᱜ ᱚᱞᱪᱤᱠᱤ ᱟᱠᱷᱚᱨ ᱛᱮᱵᱚᱱ ᱚᱞᱟ, ᱚᱱᱠᱟᱜᱮ ᱫᱷᱚ ᱫᱚ ᱚᱠᱟᱴᱟᱜ ᱚᱞᱪᱤᱠᱤ ᱟᱠᱷᱚᱨ ᱛᱮᱵᱚᱱ ᱚᱞᱟ, ᱚᱱᱠᱟᱜᱮ ᱨᱟᱹᱥᱟᱹᱭ ᱫᱤᱨᱜᱷᱟᱹᱭ ᱫᱚ ᱚᱠᱟᱴᱟᱜ ᱚᱞᱪᱤᱠᱤ ᱟᱠᱷᱚᱨ ᱛᱮᱵᱚᱱ ᱚᱞᱟ᱾ ᱛᱚ ᱚᱱᱮ ᱚᱱᱠᱟᱧ ᱞᱟᱹᱭ ᱟᱠᱟᱫ ᱛᱟᱵᱚᱱᱟ᱾ ᱛᱚ ᱚᱱᱟ ᱨᱮᱜᱮ ᱢᱤᱫᱴᱮᱱ ᱵᱚᱭᱦᱟᱭ ᱠᱚᱢᱮᱱᱴ ᱟᱠᱟᱫ ᱛᱟᱵᱚᱱᱟ᱾ ᱛᱚ ᱴᱷᱤᱠ ᱜᱮ ᱠᱚᱢᱮᱱᱴ ᱟᱠᱟᱫ, ᱡᱟᱦᱟᱱᱟᱜ ᱤᱧ ᱫᱚ ᱵᱟᱹᱲᱤᱡ ᱫᱚ ᱵᱟᱹᱧ ᱢᱮᱱᱮᱫᱼᱟ᱾ ᱟᱨ ᱟᱢ ᱦᱚᱸ ᱵᱚᱭᱦᱟ ᱟᱹᱰᱤ ᱟᱹᱰᱤ ᱥᱟᱨᱦᱟᱣ, ᱪᱮᱫᱟᱜ ᱥᱮ ᱱᱚᱝᱠᱟ ᱫᱤᱥ ᱦᱩᱫᱤᱥ ᱡᱩᱫᱤ ᱯᱮ ᱤᱢᱟᱹᱧᱟ ᱛᱚ ᱤᱧ ᱞᱟᱦᱟ ᱥᱮᱫ ᱡᱟᱦᱟᱱᱟᱜ ᱤᱧ ᱦᱩᱫᱤᱥ ᱫᱟᱲᱮᱭᱟᱜᱼᱟ, ᱥᱮ ᱟᱨᱦᱚᱸ ᱚᱱᱠᱟᱧ ᱨᱤᱥᱟᱨᱪ, ᱥᱮ ᱨᱤᱥᱟᱨᱪ ᱫᱚ ᱵᱟᱠᱚ ᱢᱮᱱᱟ, ᱡᱮ ᱠᱷᱚᱡᱽ ᱛᱚᱞᱟᱥ ᱫᱟᱲᱮᱭᱟᱜ ᱟᱹᱧ ᱚᱱᱟ ᱵᱟᱵᱚᱫ ᱛᱮ, ᱟᱨᱦᱚᱸ ᱡᱟᱦᱟᱸ ᱡᱟᱱᱠᱟᱨᱤ ᱤᱧᱟᱹᱜ ᱥᱮ ᱵᱟᱰᱟᱭ ᱟᱨᱦᱚᱸ ᱵᱟᱲᱦᱟᱣ ᱨᱮᱱᱟᱜ ᱤᱧ, ᱵᱟᱹᱲᱛᱤ ᱨᱮᱱᱟᱜ ᱤᱧ ᱠᱩᱨᱩᱢᱩᱴᱩᱭᱟ᱾ ᱛᱚ ᱱᱚᱣᱟ ᱫᱚ ᱟᱹᱰᱤ ᱢᱚᱡᱽ ᱡᱤᱱᱤᱥ ᱠᱟᱱᱟ ᱡᱮ ᱟᱯᱮ ᱠᱚᱢᱮᱱᱴ ᱠᱟᱛᱮ ᱤᱧᱟᱹᱜ ᱡᱟᱦᱟᱸ ᱠᱟᱹᱢᱤ ᱠᱟᱱᱟ ᱥᱮ ᱠᱚᱢ ᱠᱟᱱᱟ ᱥᱮ ᱡᱟᱦᱟᱸ ᱞᱤᱪᱟᱹᱲ ᱛᱮᱫ ᱤᱧ ᱯᱮ ᱞᱟᱹᱭᱟᱹᱧᱟᱹ, ᱛᱚ ᱟᱹᱰᱤ ᱱᱟᱯᱟᱭᱤᱧ ᱵᱩᱡᱷᱟᱹᱣᱟ᱾ ᱛᱚ ᱠᱚᱢᱮᱱᱴ ᱛᱮᱜᱮ ᱛᱟᱦᱮᱱ ᱛᱟᱵᱚᱱ ᱯᱮ, ᱱᱚᱣᱟ ᱫᱚ ᱟᱞᱚᱯᱮ ᱢᱮᱱᱟ ᱡᱮ ᱤᱧ ᱵᱟᱵᱚᱫ ᱛᱮ ᱨᱚᱲ ᱠᱮᱜᱼᱟ ᱛᱚ ᱵᱟᱹᱧ ᱠᱚᱢᱮᱱᱴᱟ᱾ ᱛᱚ ᱠᱚᱢᱮᱱᱴ ᱛᱮᱜᱮ ᱛᱟᱦᱮᱱ ᱛᱟᱵᱚᱱ ᱯᱮ, ᱟᱨ ᱡᱟᱦᱟᱱᱟᱜ ᱜᱮ ᱫᱳᱥ ᱤᱧᱟᱹᱜ ᱯᱮ ᱧᱟᱢᱟ, ᱚᱱᱟ ᱟᱯᱮ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾ ᱛᱚ ᱦᱚᱞᱟ ᱚᱱᱠᱟ ᱢᱮᱱ ᱠᱮᱫ ᱠᱷᱟᱡ ᱤᱧ ᱟᱹᱰᱤᱜᱟᱱ ᱵᱷᱤᱰᱤᱭᱳ ᱠᱚᱧ ᱧᱮᱞ ᱠᱮᱜᱼᱟ ᱥᱮ ᱯᱚᱛᱚᱵ ᱠᱚᱧ ᱧᱮᱞ ᱠᱮᱜᱼᱟ, ᱟᱨᱤᱧ ᱧᱮᱞ ᱠᱮᱜᱼᱟᱹᱧ, ᱟᱹᱰᱤᱜᱟᱱ ᱯᱚᱛᱚᱵ ᱠᱚᱧ ᱧᱮᱞ ᱠᱮᱜᱼᱟ᱾ ᱛᱚ ᱟᱹᱰᱤ ᱠᱩᱥᱤᱧ ᱵᱩᱡᱷᱟᱹᱣ ᱠᱮᱜᱼᱟ ᱡᱮ ᱟᱢ ᱚᱱᱠᱟᱢ ᱠᱚᱢᱮᱱᱴ ᱠᱮᱫ ᱛᱮ, ᱡᱮ ᱤᱧ ᱚᱱᱟ ᱠᱚ ᱧᱮᱞ ᱦᱩᱭᱮᱱ ᱛᱤᱧᱟᱹ, ᱟᱨᱤᱧ ᱧᱮᱞ ᱠᱮᱜᱼᱟ, ᱟᱨᱤᱧ ᱪᱮᱫ ᱠᱮᱜᱼᱟ, ᱟᱭᱢᱟ ᱠᱤᱪᱷᱩᱧ ᱪᱮᱫ ᱠᱮᱜᱼᱟ᱾ ᱛᱚ ᱠᱟᱛᱷᱟ ᱫᱚ ᱱᱚᱰᱮ ᱱᱚᱣᱟ ᱦᱩᱭᱩᱜ ᱠᱟᱱᱟ ᱡᱮ ᱟᱵᱚ ᱚᱞᱪᱤᱠᱤ ᱮᱠᱮᱱ ᱚᱞᱪᱤᱠᱤ ᱟᱠᱷᱚᱨ ᱛᱮᱦᱚᱸ ᱵᱚᱱ ᱪᱮᱫ ᱫᱟᱲᱮᱭᱟᱜ ᱜᱮᱭᱟ᱾ ᱮᱠᱮᱱ ᱚᱞᱪᱤᱠᱤ ᱟᱠᱷᱚᱨ ᱛᱮᱦᱚᱸ ᱵᱚᱱ ᱪᱮᱫ ᱫᱟᱲᱮᱭᱟᱜ ᱜᱮᱭᱟ᱾ ᱮᱠᱮᱱ ᱚᱞᱪᱤᱠᱤ, ᱵᱟᱝ ᱫᱚ ᱫᱮᱣᱱᱟᱜᱽᱨᱤ ᱨᱮᱱᱟᱜ ᱥᱟᱦᱟᱨᱟ ᱵᱚᱱ ᱦᱟᱛᱟᱣᱟ, ᱵᱟᱝ ᱫᱚ ᱤᱝᱞᱤᱥ ᱨᱳᱢᱟᱱ ᱨᱮᱱᱟᱜ ᱥᱟᱦᱟᱨᱟ ᱵᱚᱱ ᱦᱟᱛᱟᱣᱟ, ᱮᱱᱠᱟ ᱚᱞᱪᱤᱠᱤ ᱢᱚᱛᱚ ᱛᱮᱦᱚᱸ ᱟᱵᱚ ᱵᱚᱱ ᱪᱮᱫ ᱫᱟᱲᱮᱭᱟᱜ ᱜᱮᱭᱟ᱾ ᱟᱨ ᱱᱤᱛᱚᱜ ᱡᱚᱠᱷᱚᱱ ᱥᱠᱩᱞ ᱨᱮ ᱡᱚᱠᱷᱚᱱ ᱯᱟᱲᱦᱟᱣ ᱦᱩᱭᱩᱜᱼᱟ, ᱥᱠᱩᱞ ᱨᱮ ᱱᱤᱛᱚᱜ ᱠᱚ ᱢᱮᱱᱮᱫᱼᱟ 1 ᱠᱷᱚᱡ 5 ᱫᱷᱟᱹᱵᱤᱡ, ᱯᱟᱹᱦᱤᱞ ᱪᱟᱱᱟᱪ ᱠᱷᱚᱡ ᱢᱚᱬᱮ ᱪᱟᱱᱟᱪ ᱦᱟᱹᱵᱤᱡ ᱯᱟᱲᱦᱟᱣ ᱦᱩᱭᱩᱜᱼᱟ᱾ ᱛᱚ ᱚᱱᱟ ᱫᱚ ᱮᱠᱮᱱ ᱚᱞᱪᱤᱠᱤ ᱟᱠᱷᱚᱨ ᱜᱮ ᱛᱟᱦᱮᱱᱟ, ᱚᱸᱰᱮ ᱫᱚ ᱫᱮᱣᱱᱟᱜᱽᱨᱤ ᱦᱚᱸ ᱵᱟᱝ ᱛᱟᱦᱮᱱᱟ, ᱟᱨ ᱡᱟᱦᱟᱸ ᱤᱝᱞᱤᱥ ᱦᱚᱸ ᱵᱟᱝ ᱛᱟᱦᱮᱱᱟ, ᱨᱳᱢᱟᱱ ᱦᱚᱸ ᱵᱟᱝ ᱛᱟᱦᱮᱱᱟ᱾ ᱮᱠᱮᱱ ᱚᱞᱪᱤᱠᱤ ᱟᱠᱷᱚᱨ ᱢᱚᱛᱚ ᱛᱮ ᱚᱱᱟ ᱵᱟᱱᱟᱱ ᱠᱟᱛᱮ ᱠᱚ ᱯᱟᱲᱦᱟᱣ ᱦᱚᱪᱚ ᱠᱚᱣᱟ ᱟᱨ ᱠᱚ ᱪᱮᱫ ᱦᱚᱪᱚ ᱠᱚᱣᱟ᱾ ᱟᱨ ᱚᱱᱟ ᱪᱮᱫ ᱨᱮᱱᱟᱜ ᱦᱚᱸ ᱯᱚᱱᱰᱤᱛ ᱨᱚᱜᱷᱩᱱᱟᱛᱷ ᱢᱩᱨᱢᱩ ᱟᱹᱰᱤ ᱢᱚᱡᱽ ᱦᱚᱨᱟᱭ ᱞᱟᱹᱭ ᱠᱟᱜᱼᱟ, ᱟᱹᱰᱤ ᱵᱮᱥ ᱮ ᱞᱟᱹᱭ ᱠᱟᱜᱼᱟ᱾ ᱚᱱᱟ ᱚᱠᱟ ᱞᱮᱠᱟ ᱵᱚᱱ ᱵᱟᱱᱟᱱᱟ, ᱚᱱᱟ ᱥᱚᱵ ᱮ ᱞᱟᱹᱭ ᱠᱟᱜᱼᱟ᱾ ᱢᱮᱱᱠᱷᱟᱱ ᱚᱱᱟ ᱞᱟᱹᱜᱤᱫ ᱛᱮᱫᱚ ᱨᱚᱱᱚᱲ ᱟᱵᱚ ᱯᱟᱲᱦᱟᱜ ᱦᱩᱭᱩᱜ ᱛᱟᱵᱚᱱᱟ, ᱟᱨ ᱥᱟᱱᱛᱟᱞᱤ ᱨᱮᱱᱟᱜ ᱚᱞᱪᱤᱠᱤ ᱨᱮᱱᱟᱜ ᱜᱨᱟᱢᱟᱨ ᱡᱟᱦᱟᱸ ᱠᱟᱱᱟ, ᱚᱱᱟ ᱟᱵᱚ ᱯᱟᱲᱦᱟᱜ ᱦᱩᱭᱩᱜ ᱛᱟᱵᱚᱱᱟ, ᱟᱨ ᱚᱱᱟ ᱞᱮᱠᱟᱛᱮ ᱟᱵᱚ ᱛᱟᱲᱟᱢ ᱦᱩᱭᱩᱜ ᱛᱟᱵᱚᱱᱟ᱾ ᱱᱤᱝᱠᱟ ᱫᱚ ᱵᱟᱝ ᱡᱮ ᱫᱮᱵᱽᱱᱟᱜᱽᱨᱤ ᱨᱮᱱᱟᱜ ᱡᱟᱦᱟᱸ ᱵᱮᱭᱟᱠᱚᱨᱚᱱ ᱠᱟᱱᱟ, ᱚᱱᱟ ᱞᱮᱠᱟ ᱵᱚᱱ ᱛᱟᱲᱟᱢᱟ, ᱥᱮ ᱟᱵᱚ ᱨᱳᱢᱟᱱ ᱨᱮᱱᱟᱜ ᱡᱟᱦᱟᱸ ᱵᱮᱭᱟᱠᱚᱨᱚᱱ ᱠᱟᱱᱟ ᱥᱮ ᱨᱚᱱᱚᱲ ᱠᱟᱱᱟ, ᱚᱱᱟ ᱞᱮᱠᱟ ᱵᱚᱱ ᱛᱟᱲᱟᱢᱟ᱾ ᱡᱩᱫᱤ ᱫᱮᱵᱽᱱᱟᱜᱽᱨᱤ ᱨᱮᱱᱟᱜ ᱨᱚᱱᱚᱲ ᱞᱮᱠᱟᱛᱮ, ᱜᱨᱟᱢᱟᱨ ᱞᱮᱠᱟᱛᱮ ᱡᱩᱫᱤ ᱟᱵᱚ ᱵᱚᱱ ᱛᱟᱲᱟᱢᱟ, ᱛᱚ ᱚᱞᱪᱤᱠᱤ ᱫᱚ ᱵᱟᱵᱚᱱ ᱯᱩᱥᱴᱟᱹᱣ ᱫᱟᱲᱮᱭᱟᱜᱼᱟ, ᱥᱮ ᱚᱞᱪᱤᱠᱤ ᱫᱚ ᱵᱟᱵᱚᱱ ᱪᱮᱫ ᱫᱟᱲᱮᱭᱟᱜᱼᱟ᱾ ᱚᱱᱠᱟᱜᱮ ᱡᱩᱫᱤ ᱨᱳᱢᱟᱱ ᱨᱮᱱᱟᱜ ᱡᱩᱫᱤ ᱨᱚᱱᱚᱲ ᱞᱮᱠᱟᱛᱮ ᱵᱚᱱ ᱛᱟᱲᱟᱢᱟ, ᱛᱚ ᱮᱱᱛᱮ ᱨᱮᱦᱚᱸ ᱵᱟᱵᱚᱱ ᱯᱩᱥᱴᱟᱹᱣ ᱫᱟᱲᱮᱭᱟᱜᱼᱟ ᱟᱵᱚᱣᱟᱜ ᱚᱞᱪᱤᱠᱤ ᱫᱚ᱾ ᱦᱮᱸ, ᱱᱟᱥᱮ ᱱᱟᱥᱮ ᱡᱟᱦᱟᱸ ᱞᱮᱠᱟ ᱨᱳᱢᱟᱱ ᱚᱞᱚᱜ ᱛᱟᱦᱮᱱᱟ, ᱨᱳᱢᱟᱱ ᱛᱮ ABCD ᱛᱮ ᱡᱟᱦᱟᱸ ᱵᱚᱱ ᱚᱞ ᱛᱟᱦᱮᱱᱟ, ᱡᱮᱢᱚᱱ ᱡᱟᱦᱟᱸ ᱵᱚᱱ ᱚᱞ ᱠᱮᱜᱼᱟ ᱡᱮᱥᱮ ᱥᱩᱢᱟᱱ ᱟᱨ ᱨᱳᱦᱤᱛ, ᱱᱚᱣᱟ ᱠᱚ, ᱛᱚ ᱚᱱᱟ ᱧᱚᱜ ᱞᱮᱠᱟ ᱡᱟᱦᱟᱸ ᱚᱞᱪᱤᱠᱤ ᱠᱟᱱᱟ, ᱡᱮ ᱚᱱᱟ ᱞᱮᱠᱟ ᱜᱮ ᱟᱠᱷᱚᱨ ᱢᱮᱱᱟᱜᱼᱟ᱾ ᱱᱚᱣᱟ ᱨᱮᱫᱚ ᱨᱟᱹᱥᱟᱹᱭ ᱫᱤᱨᱜᱷᱟᱹᱭ, ᱨᱩᱥᱩ ᱫᱩᱨᱜᱩ ᱫᱚ ᱵᱟᱹᱱᱩᱜᱼᱟ᱾ ᱱᱚᱣᱟ ᱨᱮᱫᱚ ᱟᱠᱷᱚᱨ ᱛᱮᱜᱮ, ᱢᱤᱫᱴᱮᱱ ᱟᱠᱷᱚᱨ ᱛᱮᱜᱮ ᱨᱟᱹᱥᱟᱹᱭ ᱫᱤᱨᱜᱷᱟᱹᱭ ᱦᱩᱭ ᱦᱚᱪᱚᱭᱮᱫᱟ, ᱡᱮᱢᱚᱱ ᱤᱝᱞᱤᱥ ᱨᱮ ᱦᱩᱭᱩᱜ ᱛᱟᱦᱮᱱᱟ, ᱚᱱᱠᱟ ᱦᱩᱭᱩᱜ ᱛᱟᱦᱮᱱᱟ᱾ ᱢᱮᱱᱠᱷᱟᱱ ᱯᱩᱨᱟᱹᱯᱩᱨᱤ ᱫᱚ ᱦᱟᱸᱜ ᱚᱱᱟ ᱨᱮᱱᱟᱜ ᱜᱨᱟᱢᱟᱨ ᱛᱮᱫᱚ, ᱤᱝᱞᱤᱥ ᱨᱮᱱᱟᱜ ᱜᱨᱟᱢᱟᱨ ᱥᱮ ᱨᱳᱢᱟᱱ ᱨᱮᱱᱟᱜ ᱜᱨᱟᱢᱟᱨ ᱛᱮᱫᱚ ᱟᱵᱚ ᱫᱚ ᱦᱟᱸᱜ ᱚᱞᱪᱤᱠᱤ ᱫᱚ ᱵᱟᱵᱚᱱ ᱯᱩᱥᱴᱟᱹᱣ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱟᱵᱚ ᱡᱩᱫᱤ ᱮᱠᱮᱱ ᱚᱞᱪᱤᱠᱤ ᱛᱮ ᱯᱟᱲᱦᱟᱜ ᱥᱟᱱᱟᱭᱮᱫ ᱵᱚᱱᱟ, ᱛᱚ ᱚᱞᱪᱤᱠᱤ ᱨᱮᱱᱟᱜ ᱜᱨᱟᱢᱟᱨ ᱛᱮᱜᱮ, ᱚᱞᱪᱤᱠᱤ ᱥᱟᱱᱛᱟᱞᱤ ᱨᱮᱱᱟᱜ ᱜᱨᱟᱢᱟᱨ ᱛᱮᱜᱮ ᱟᱵᱚ ᱛᱟᱲᱟᱢ ᱦᱩᱭᱩᱜ ᱛᱟᱵᱚᱱᱟ᱾ ᱛᱚᱵᱮ ᱠᱟᱛᱷᱟ ᱫᱚ ᱦᱩᱭᱩᱜ ᱠᱟᱱᱟ, ᱱᱚᱰᱮ ᱤᱧ ᱪᱮᱫᱟᱜ ᱫᱮᱵᱽᱱᱟᱜᱽᱨᱤ ᱥᱟᱞᱟᱜ ᱛᱩᱞᱟᱹ ᱡᱚᱠᱷᱟ ᱠᱟᱛᱮ ᱤᱧ ᱪᱮᱫᱟᱜ ᱤᱧ ᱯᱟᱲᱦᱟᱣᱮᱫ ᱯᱮᱭᱟ ᱥᱮ ᱪᱮᱫᱟᱜ ᱤᱧ ᱯᱟᱲᱦᱟᱣᱮᱫ ᱠᱚᱣᱟ ᱤᱭᱩᱴᱤᱭᱩᱵᱽ ᱨᱮ? ᱛᱚ ᱚᱱᱟ ᱨᱮᱱᱟᱜ ᱠᱟᱨᱚᱱ ᱫᱚ ᱱᱚᱣᱟ ᱠᱟᱱᱟ ᱡᱮ ᱡᱟᱦᱟᱸᱭ ᱜᱤᱫᱽᱨᱟᱹ ᱡᱩᱫᱤ ᱫᱮᱵᱽᱱᱟᱜᱽᱨᱤ ᱛᱮᱭ ᱯᱟᱲᱦᱟᱜ ᱠᱟᱱᱟ ᱦᱚᱯᱚᱱ ᱦᱚᱯᱚᱱ ᱠᱷᱚᱱ, ᱛᱚ ᱩᱱᱤ ᱫᱚ ᱟᱹᱰᱤ ᱥᱚᱢᱚᱭ ᱞᱟᱜᱟᱣᱟᱭ ᱠᱟᱱᱟ, 3-4 ᱵᱚᱪᱷᱚᱨ ᱞᱟᱜᱟᱣᱟᱭ ᱠᱟᱱᱟ᱾ ᱟᱵᱚ ᱵᱚᱱ ᱧᱮᱞ ᱠᱟᱜ ᱜᱮᱭᱟ ᱡᱮ ᱩᱱᱤ ᱦᱚᱯᱚᱱ ᱦᱚᱯᱚᱱ ᱠᱷᱚᱱ ᱡᱚᱠᱷᱚᱱ ᱠᱷᱚᱱ ᱩᱱᱤ ᱨᱚᱲᱮ ᱪᱮᱫᱟ, ᱩᱱ ᱠᱷᱚᱱ ᱜᱮ ᱩᱱᱠᱩ ᱠᱚ, ᱠᱷᱚ, ᱜᱚ, ᱜᱷᱚ ᱩᱱᱤ ᱠᱚ ᱨᱚᱲ ᱦᱚᱪᱚᱭᱮᱭᱟ᱾ ᱟᱨ ᱚᱱᱟ ᱥᱟᱶᱛᱮ ᱚᱝᱜᱚᱱᱵᱟᱲᱤ ᱪᱟᱞᱟᱜᱼᱟ 3 ᱵᱚᱪᱷᱚᱨ 4 ᱵᱚᱪᱷᱚᱨ ᱜᱟᱱ, ᱚᱱᱟ ᱠᱟᱛᱮ ᱟᱨᱦᱚᱸ ᱥᱠᱩᱞᱮ ᱪᱟᱞᱟᱜᱼᱟ, ᱱᱟᱨᱥᱟᱨᱤ, LKG, UKG᱾ ᱛᱚᱵᱮ 5-6 ᱵᱚᱪᱷᱚᱨ ᱨᱮ ᱩᱱᱤ ᱪᱮᱫ ᱮᱫᱟ ᱫᱮᱵᱽᱱᱟᱜᱽᱨᱤ, ᱛᱚᱵᱮ ᱪᱮᱫ ᱮᱜᱼᱟ᱾ ᱟᱨ ᱪᱮᱫᱟᱜ ᱥᱮ ᱚᱱᱟ ᱫᱚ ᱫᱮᱵᱽᱱᱟᱜᱽᱨᱤ ᱛᱮᱜᱮ ᱠᱚ ᱵᱟᱱᱟᱱ ᱦᱚᱪᱚᱭᱮᱫᱮ ᱠᱟᱱᱟ, ᱫᱮᱵᱽᱱᱟᱜᱽᱨᱤ ᱛᱮᱜᱮ ᱠᱚ ᱵᱟᱱᱟᱱ ᱦᱚᱪᱚᱭᱮᱫᱮ ᱠᱟᱱᱟ, ᱛᱚᱵᱮ ᱪᱮᱫ ᱮᱜᱼᱟ᱾ ᱛᱚ ᱱᱤᱛᱚᱜ ᱫᱚ ᱟᱵᱚ ᱴᱷᱮᱱ, ᱟᱵᱚ ᱫᱚ ᱫᱮᱵᱽᱱᱟᱜᱽᱨᱤ ᱛᱮᱵᱚᱱ ᱯᱟᱲᱦᱟᱣ ᱠᱟᱱᱟ, ᱫᱮᱵᱽᱱᱟᱜᱽᱨᱤ ᱛᱮᱜᱮ ᱤᱧ ᱦᱚᱸᱧ ᱯᱟᱲᱦᱟᱣᱱᱟ, ᱫᱮᱵᱽᱱᱟᱜᱽᱨᱤ ᱢᱟᱱᱮ ᱦᱤᱱᱫᱤ ᱛᱮᱜᱮᱧ ᱯᱟᱲᱦᱟᱣᱱᱟ, ᱦᱤᱱᱫᱤ ᱢᱤᱰᱤᱭᱟᱢ ᱛᱮᱜᱮ ᱤᱧ ᱯᱟᱲᱦᱟᱣᱱᱟ᱾ ᱢᱮᱴᱨᱤᱠ, ᱤᱱᱴᱟᱨ, BA ᱠᱮᱜ ᱟᱹᱧ, ᱜᱨᱮᱡᱩᱭᱮᱥᱚᱱ ᱠᱮᱜ ᱟᱹᱧ, ᱟᱨ ᱟᱨᱦᱚᱸ ᱮᱴᱟᱜᱟᱜ ᱤᱧ ᱯᱟᱲᱦᱟᱣ ᱠᱟᱱᱟ, ITI ᱠᱟᱜ ᱟᱹᱧ᱾ ᱛᱚ ᱟᱨ ᱟᱯᱨᱮᱱᱴᱤᱥ ᱦᱚᱸᱧ ᱟᱯᱨᱮᱱᱴᱤᱥ ᱟᱠᱟᱫᱼᱟ ᱠᱚᱫᱤᱱ ᱞᱟᱦᱟ᱾ ᱛᱚ ᱱᱚᱜᱼᱚ ᱱᱚᱝᱠᱟ ᱤᱧ ᱫᱮᱵᱽᱱᱟᱜᱚᱨᱤ ᱛᱮᱜᱮᱧ ᱯᱟᱲᱦᱟᱣ ᱟᱠᱟᱱᱟ, ᱫᱮᱵᱽᱱᱟᱜᱚᱨᱤ ᱛᱮᱜᱮᱧ ᱯᱟᱲᱦᱟᱣ ᱟᱠᱟᱱᱟ᱾ ᱛᱚ ᱱᱤᱛᱚᱜ ᱡᱩᱫᱤ ᱚᱞᱪᱤᱠᱤ, ᱮᱠᱮᱱ ᱚᱞᱪᱤᱠᱤ ᱛᱮᱧ ᱯᱟᱲᱦᱟᱜᱼᱟ, ᱛᱚᱵᱮ ᱠᱟᱹᱡ ᱴᱟᱭᱤᱢ ᱞᱟᱜᱟᱣᱟᱹᱧᱟᱹ, ᱥᱚᱢᱚᱭ ᱞᱟᱜᱟᱣᱟᱹᱧᱟᱹ᱾ ᱦᱮᱸ, ᱮᱠᱮᱱ ᱚᱞᱪᱤᱠᱤ ᱛᱮᱦᱚᱸᱧ ᱵᱟᱱᱟᱱ ᱫᱟᱲᱮᱭᱟᱜ ᱜᱮᱭᱟ ᱥᱟᱱᱟᱢ ᱠᱤᱪᱷᱩ, ᱥᱮ ᱡᱟᱦᱟᱸᱭ ᱤᱧ ᱪᱮᱫ ᱟᱠᱚᱣᱟ, ᱛᱚ ᱮᱠᱮᱱ ᱚᱞᱪᱤᱠᱤ ᱛᱮᱦᱚᱸᱧ ᱪᱮᱫ ᱫᱟᱲᱮᱭᱟᱠᱚ ᱜᱮᱭᱟ, ᱢᱮᱱᱠᱷᱟᱱ ᱥᱚᱢᱚᱭ ᱞᱟᱜᱟᱜᱼᱟ ᱠᱤᱪᱷᱩ, ᱱᱟᱥᱮᱱᱟᱜ ᱥᱚᱢᱚᱭ ᱞᱟᱜᱟᱜᱼᱟ᱾ ᱛᱚ ᱚᱱᱟ ᱤᱭᱟᱹᱛᱮ ᱤᱧᱤᱧ ᱢᱮᱱᱮᱫᱼᱟ ᱡᱮ ᱟᱵᱚ ᱫᱚ ᱱᱤᱛ ᱫᱚ ᱥᱚᱢᱚᱭ ᱫᱚ ᱵᱟᱵᱚᱱ ᱞᱟᱜᱟᱣᱟ᱾ ᱦᱮᱸ, ᱡᱟᱦᱟᱸᱭ ᱜᱤᱫᱽᱨᱟᱹ ᱠᱟᱱᱟ ᱠᱚ, ᱩᱱᱠᱩ ᱫᱚ ᱚᱞᱪᱤᱠᱤ, ᱮᱠᱮᱱ ᱚᱞᱪᱤᱠᱤ ᱛᱮᱵᱚᱱ ᱯᱟᱲᱦᱟᱣ ᱠᱚᱣᱟ, 1 ᱠᱷᱚᱱ 5 ᱫᱷᱟᱹᱵᱤᱡ ᱡᱚᱠᱷᱚᱱ ᱯᱟᱲᱦᱟᱣ ᱦᱩᱭᱩᱜᱼᱟ, ᱛᱚ ᱩᱱᱠᱩ ᱫᱚ ᱮᱠᱮᱱ ᱚᱞᱪᱤᱠᱤ ᱛᱮᱜᱮ ᱠᱚ ᱯᱟᱲᱦᱟᱣ ᱠᱚᱣᱟ, ᱵᱷᱟᱹᱜᱤ ᱜᱮᱠᱚ ᱯᱟᱲᱦᱟᱣ ᱠᱚᱣᱟ, ᱪᱮᱫᱟᱜ ᱥᱮ ᱩᱱᱠᱩ ᱴᱷᱮᱱ ᱫᱚ ᱥᱚᱢᱚᱭ ᱛᱟᱦᱮᱱᱟ᱾ ᱟᱨ ᱟᱵᱚ ᱴᱷᱮᱱ ᱫᱚ ᱱᱤᱛᱚᱜ ᱫᱚ ᱥᱚᱢᱚᱭ ᱵᱟᱹᱱᱩᱜᱼᱟ᱾ ᱟᱨ ᱟᱵᱚ ᱫᱮᱵᱽᱱᱟᱜᱚᱨᱤ ᱞᱟᱦᱟ ᱠᱷᱚᱱ ᱵᱚᱱ ᱵᱟᱲᱟᱭ ᱜᱮᱭᱟ, ᱟᱨ ᱩᱱᱠᱩ ᱫᱚ ᱰᱟᱭᱨᱮᱠᱴ ᱦᱟᱸᱜ ᱚᱞᱪᱤᱠᱤ ᱠᱚ ᱯᱟᱲᱦᱟᱣ ᱠᱚᱣᱟ, ᱛᱚ ᱫᱮᱵᱽᱱᱟᱜᱚᱨᱤ ᱫᱚ ᱵᱟᱠᱚ ᱯᱟᱲᱦᱟᱣ ᱠᱚᱣᱟ᱾ ᱛᱚ ᱩᱱᱠᱩ ᱫᱚ ᱰᱟᱭᱨᱮᱠᱴ ᱚᱞᱪᱤᱠᱤ ᱠᱷᱚᱱ ᱜᱮ ᱪᱮᱫ ᱦᱩᱭᱩᱜ ᱛᱟᱠᱚᱣᱟ, ᱛᱚ ᱚᱞᱪᱤᱠᱤ ᱚᱱᱠᱟ ᱜᱮᱠᱚ ᱯᱟᱲᱦᱟᱣ ᱠᱚᱣᱟ᱾ ᱟᱨ ᱟᱵᱚ ᱫᱚ ᱱᱤᱛᱚᱜ ᱫᱮᱵᱽᱱᱟᱜᱚᱨᱤ ᱞᱟᱦᱟ ᱠᱷᱚᱱ ᱵᱚᱱ ᱵᱟᱲᱟᱭ ᱜᱮᱭᱟ, ᱥᱮ ᱤᱝᱞᱤᱥ ᱵᱚᱱ ᱵᱟᱲᱟᱭ ᱜᱮᱭᱟ, ᱛᱚ ᱱᱚᱣᱟ ᱠᱷᱚᱱ ᱛᱩᱞᱟᱹ ᱡᱚᱠᱷᱟ ᱠᱟᱛᱮ ᱟᱵᱚ ᱩᱥᱟᱹᱨᱟ ᱵᱚᱱ ᱪᱮᱫ ᱫᱟᱲᱮᱭᱟᱜᱼᱟ᱾ ᱛᱚ ᱚᱱᱟᱛᱮ ᱩᱥᱟᱹᱨᱟ ᱪᱮᱫ ᱞᱟᱹᱜᱤᱫ ᱛᱮ ᱱᱚᱣᱟ ᱩᱯᱟᱹᱭ ᱫᱚ ᱠᱟᱱᱟ ᱡᱮ ᱚᱱᱟ ᱥᱟᱞᱟᱜ ᱛᱩᱞᱟᱹ ᱡᱚᱠᱷᱟ ᱠᱟᱛᱮ ᱡᱮ ᱠᱚ ᱫᱚ ᱪᱮᱫ ᱞᱮᱠᱟ ᱠᱚ ᱚᱞᱟ, ᱠᱷᱚ ᱫᱚ ᱪᱮᱫ ᱞᱮᱠᱟ ᱠᱚ ᱚᱞᱟ, ᱛᱚ ᱠᱚᱢᱚᱞ, ᱠᱚᱢᱚᱞ ᱡᱩᱫᱤᱢ ᱚᱞ ᱫᱟ, ᱛᱚ ᱚᱞᱪᱤᱠᱤ ᱛᱮᱫᱚ ᱪᱮᱫ ᱞᱮᱠᱟᱢ ᱚᱞᱟ? ᱛᱚ ᱚᱱᱟ ᱥᱟᱞᱟᱜ ᱛᱩᱞᱟᱹ ᱡᱚᱠᱷᱟ ᱠᱟᱛᱮ ᱤᱧᱟᱹᱜ ᱧᱩᱛᱩᱢ ᱡᱩᱫᱤ ᱵᱤᱨᱮᱱᱫᱨᱚ ᱠᱟᱱᱟ, ᱛᱚ ᱫᱮᱵᱽᱱᱟᱜᱚᱨᱤ ᱛᱮ ᱚᱠᱟ ᱞᱮᱠᱟᱧ ᱚᱞ ᱟᱠᱟᱫᱼᱟ, ᱛᱚ ᱚᱱᱟᱨᱮ ᱨᱤᱥᱤᱠᱟᱨ ᱞᱟᱹᱜᱤᱫ ᱪᱮᱫ ᱵᱮᱵᱚᱦᱟᱨ ᱦᱩᱭᱩᱜ ᱛᱤᱧᱟᱹ, ᱮᱠᱟᱨ ᱞᱟᱹᱜᱤᱫ ᱪᱮᱫ ᱵᱮᱵᱚᱦᱟᱨ ᱦᱩᱭᱩᱜ ᱛᱤᱧᱟᱹ, ᱛᱚ ᱚᱱᱠᱟ ᱠᱟᱛᱮ ᱤᱧ ᱚᱞᱪᱤᱠᱤᱧ ᱪᱮᱫ ᱮᱫᱟ, ᱩᱥᱟᱹᱨᱟᱧ ᱪᱮᱫ ᱮᱫᱟ᱾ ᱚᱱᱟ ᱫᱚ ᱢᱟᱱᱮ ᱥᱚᱢᱚᱭ ᱱᱚᱣᱟ ᱨᱮᱫᱚ ᱵᱟᱝ ᱞᱟᱜᱟᱜ ᱠᱟᱱᱟ, ᱟᱨ ᱚᱱᱠᱟ ᱨᱮᱫᱚ ᱠᱟᱹᱡ ᱥᱚᱢᱚᱭ ᱞᱟᱜᱟᱜᱼᱟ᱾ ᱚᱱᱟ ᱠᱷᱟᱹᱛᱤᱨ ᱛᱮ ᱤᱧ ᱫᱚ ᱱᱤᱛᱚᱜ ᱤᱧ ᱫᱚ ᱫᱮᱵᱽᱱᱟᱜᱚᱨᱤ ᱥᱟᱞᱟᱜ ᱛᱩᱞᱟᱹ ᱡᱚᱠᱷᱟ ᱠᱟᱛᱮ ᱚᱞᱪᱤᱠᱤᱧ ᱯᱟᱲᱦᱟᱣᱮᱫ ᱠᱚᱣᱟ, ᱡᱮᱢᱚᱱ ᱩᱥᱟᱹᱨᱟ ᱵᱚᱱ ᱪᱮᱫ, ᱩᱥᱟᱹᱨᱟ ᱵᱚᱱ ᱚᱞ ᱫᱟᱲᱮ, ᱩᱥᱟᱹᱨᱟ ᱵᱚᱱ ᱯᱟᱲᱦᱟᱣ ᱫᱟᱲᱮ᱾ ᱟᱨ ᱤᱧ ᱦᱚᱸ ᱡᱚᱠᱷᱚᱱᱤᱧ ᱪᱮᱫ ᱠᱮᱜᱼᱟ ᱮᱛᱚᱦᱚᱵ ᱨᱮ, ᱛᱚ ᱫᱮᱵᱽᱱᱟᱜᱚᱨᱤ ᱥᱟᱞᱟᱜ ᱛᱩᱞᱟᱹ ᱡᱚᱠᱷᱟ ᱠᱟᱛᱮ ᱠᱚ ᱪᱮᱫ ᱟᱹᱫᱤᱧᱟ, ᱩᱥᱟᱹᱨᱟᱧ ᱪᱮᱫ ᱠᱮᱫᱟ᱾ ᱪᱮᱫᱟᱜ ᱥᱮ ᱫᱮᱵᱽᱱᱟᱜᱚᱨᱤ ᱞᱟᱦᱟ ᱠᱷᱚᱱᱤᱧ ᱵᱟᱲᱟᱭᱟ᱾ ᱦᱮᱸ, ᱵᱟᱹᱧ ᱵᱟᱲᱟᱭ ᱠᱷᱟᱡ ᱫᱚ ᱚᱞᱪᱤᱠᱤ ᱞᱮᱠᱟ ᱠᱚ ᱯᱟᱲᱦᱟᱣ ᱠᱤᱧᱟᱹ ᱟᱨ ᱪᱮᱫ ᱦᱚᱸᱧ ᱪᱮᱫ ᱫᱟᱲᱮ ᱠᱮᱭᱟ᱾ ᱟᱨ ᱚᱱᱠᱟᱜᱮ ᱡᱟᱦᱟᱸ ᱤᱝᱞᱤᱥ ᱠᱚ ᱵᱟᱲᱟᱭᱟ, ᱛᱚ ᱤᱝᱞᱤᱥ ᱥᱟᱞᱟᱜ ᱛᱩᱞᱟᱹ ᱡᱚᱠᱷᱟ ᱠᱟᱛᱮ ᱠᱚ ᱪᱮᱫ ᱟᱠᱚ ᱠᱟᱱᱟ᱾ ᱚᱱᱠᱟᱜᱮ ᱩᱨᱫᱩ ᱠᱚ ᱵᱟᱲᱟᱭᱟ ᱥᱮ ᱟᱨᱦᱚᱸ ᱵᱟᱝᱞᱟ ᱠᱚ ᱵᱟᱲᱟᱭᱟ ᱥᱮ ᱟᱥᱢᱤᱭᱟ ᱠᱚ ᱵᱟᱲᱟᱭᱟ, ᱩᱱᱠᱩ ᱚᱱᱠᱟ ᱚᱱᱟ ᱥᱟᱞᱟᱜ ᱛᱩᱞᱟᱹ ᱡᱚᱠᱷᱟ ᱠᱟᱛᱮ ᱠᱚ ᱪᱮᱫ ᱠᱟᱱᱟ, ᱛᱚ ᱩᱥᱟᱹᱨᱟ ᱠᱚ ᱪᱮᱫ ᱮᱫᱟ᱾ ᱪᱮᱫᱟᱜ ᱥᱮ ᱱᱤᱛᱚᱜ ᱫᱚ ᱟᱵᱚ ᱡᱟᱹᱥᱛᱤ ᱴᱟᱭᱤᱢ ᱵᱚ ᱞᱟᱜᱟᱣ ᱞᱮᱠᱷᱟᱡ ᱵᱟᱝ ᱦᱩᱭᱩᱜᱼᱟ, ᱟᱨ ᱜᱤᱫᱽᱨᱟᱹ ᱞᱮᱠᱟ ᱫᱚ ᱱᱤᱛᱚᱜ ᱫᱚ ᱵᱟᱵᱚᱱ ᱯᱟᱲᱦᱟᱣ ᱫᱟᱲᱮᱭᱟᱜᱼᱟ᱾ ᱪᱮᱫᱟᱜ ᱥᱮ ᱱᱤᱛᱚᱜ ᱫᱚ ᱤᱧ ᱤᱱᱴᱟᱨ ᱵᱤᱭᱮ ᱠᱤᱫᱟᱹᱧ, ᱤᱱᱴᱟᱨ ᱵᱤᱭᱮ ᱠᱟᱛᱮ ᱱᱤᱛ ᱜᱤᱫᱽᱨᱟᱹ ᱞᱮᱠᱟ ᱟᱨᱦᱚᱸ ᱡᱩᱫᱤᱧ ᱯᱟᱲᱦᱟᱜᱼᱟ, ᱛᱚ ᱟᱭᱢᱟ ᱥᱚᱢᱚᱭ ᱞᱟᱜᱟᱣ ᱤᱧ᱾ ᱪᱮᱫᱟᱜ ᱥᱮ ᱮᱴᱟᱜᱟᱜ ᱡᱟᱱᱠᱟᱨᱤ ᱢᱟ ᱦᱟᱸᱜ ᱢᱮᱱᱟᱜ ᱛᱤᱧ ᱜᱮ, ᱤᱧ ᱫᱚ ᱠᱷᱟᱹᱞᱤ ᱥᱠᱨᱤᱯᱴ ᱤᱧ ᱪᱮᱫ ᱞᱮᱠᱷᱟᱡ, ᱚᱞ ᱤᱧ ᱪᱮᱫ ᱞᱮᱠᱷᱟᱡ ᱜᱮ ᱦᱩᱭᱱᱟ᱾ ᱛᱚ ᱩᱱᱠᱩ ᱠᱚ ᱞᱟᱹᱜᱤᱫ ᱜᱮ ᱱᱚᱣᱟ ᱫᱚ ᱠᱞᱟᱥ ᱫᱚ ᱱᱤᱛᱚᱜ ᱫᱚ ᱤᱧ ᱪᱟᱹᱞᱩᱭᱮᱫᱟ, ᱡᱟᱦᱟᱸᱭ ᱠᱚ ᱮᱴᱟᱜ ᱥᱠᱨᱤᱯᱴ ᱠᱚ ᱵᱟᱰᱟᱭ ᱜᱮᱭᱟ, ᱮᱴᱟᱜ ᱫᱮᱵᱽᱱᱟᱜᱚᱨᱤ ᱥᱠᱨᱤᱯᱴ ᱠᱚ ᱵᱟᱰᱟᱭ ᱜᱮᱭᱟ᱾ ᱟᱨ ᱱᱤᱛᱚᱜ ᱫᱚ ᱠᱷᱟᱹᱞᱤ ᱚᱞᱪᱤᱠᱤ ᱠᱷᱟᱹᱞᱤ ᱥᱠᱨᱤᱯᱴ ᱪᱮᱫ ᱦᱩᱭᱩᱜ ᱛᱟᱠᱚᱣᱟ, ᱡᱟᱦᱟᱱᱟᱜ ᱫᱚ ᱵᱟᱝ, ᱯᱟᱲᱦᱟᱣ ᱫᱚ ᱪᱮᱫ ᱵᱟᱝ ᱪᱮᱫ ᱦᱩᱭᱩᱜ ᱛᱟᱠᱚᱣᱟ, ᱠᱷᱟᱹᱞᱤ ᱥᱠᱨᱤᱯᱴ᱾ ᱚᱱᱟ ᱧᱮᱞ ᱴᱷᱤᱠ ᱦᱩᱭᱩᱜ ᱛᱟᱠᱚᱣᱟ, ᱚᱠᱟᱴᱟᱜ ᱛᱮᱫᱚ ᱠᱚ ᱠᱟᱱᱟ, ᱚᱠᱟᱴᱟᱜ ᱛᱮᱫᱚ ᱠᱷᱚ ᱠᱟᱱᱟ᱾ ᱦᱮᱸ, ᱟᱨ ᱚᱠᱟ ᱞᱮᱠᱟ ᱠᱚ ᱚᱞᱟ, ᱵᱟᱥ ᱚᱱᱟ ᱠᱷᱟᱹᱛᱤᱨ ᱛᱮᱜᱮ᱾ ᱟᱨ ᱢᱤᱫᱴᱮᱱ ᱠᱟᱛᱷᱟ ᱤᱧ ᱥᱟᱱᱟᱧᱟ, ᱡᱮ ᱡᱮᱢᱚᱱ ᱩᱱᱤ ᱵᱚᱭᱦᱟ ᱤᱧ ᱢᱮᱛᱟᱣ ᱫᱤᱧᱟ ᱡᱮ ᱱᱚᱣᱟ ᱫᱚ ᱪᱮᱫ ᱞᱮᱠᱟᱱ ᱯᱟᱲᱦᱟᱣ, ᱡᱮ ᱯᱚᱱᱰᱤᱛ ᱨᱚᱜᱷᱩᱱᱟᱛᱷ ᱢᱩᱨᱢᱩ ᱫᱚ ᱪᱮᱫ ᱫᱮᱵᱽᱱᱟᱜᱽᱨᱤ ᱥᱟᱞᱟᱜ ᱛᱩᱞᱟᱹᱡᱚᱠᱷᱟ ᱠᱟᱛᱮ ᱱᱚᱣᱟ ᱫᱚᱭ ᱵᱮᱱᱟᱣ ᱞᱮᱫᱟ, ᱟᱵᱚᱣᱟᱜ ᱪᱤᱠᱤ ᱫᱚᱭ ᱵᱮᱱᱟᱣ ᱞᱮᱫᱟ? ᱫᱮᱵᱽᱱᱟᱜᱽᱨᱤ ᱧᱮᱞ ᱧᱮᱞ ᱛᱮᱭ ᱵᱮᱱᱟᱣ ᱞᱮᱫᱟ ᱤᱭᱟᱹ ᱫᱚ, ᱟᱵᱚᱣᱟᱜ ᱪᱤᱠᱤ ᱫᱚ? ᱛᱚ ᱵᱟᱝ ᱵᱚᱭᱦᱟ, ᱫᱮᱵᱽᱱᱟᱜᱽᱨᱤ ᱧᱮᱞ ᱛᱮᱫᱚ ᱵᱟᱭ ᱵᱮᱱᱟᱣ ᱞᱮᱫᱟ᱾ ᱢᱮᱱᱠᱷᱟᱱ ᱟᱵᱚ ᱩᱥᱟᱹᱨᱟ ᱪᱮᱫᱚᱜ ᱞᱟᱹᱜᱤᱫ ᱵᱚᱱ ᱱᱚᱝᱠᱟᱭᱮᱫᱼᱟ᱾ ᱟᱨ ᱱᱚᱝᱠᱟ ᱠᱷᱟᱱ ᱢᱟ ᱤᱧ ᱦᱚᱧ ᱢᱮᱱᱟ ᱡᱮ ᱟᱞᱮ ᱡᱚᱠᱷᱚᱱ ᱤᱝᱞᱤᱥ ᱞᱮ ᱪᱮᱫ ᱠᱮᱜᱼᱟ, ᱫᱮᱵᱽᱱᱟᱜᱽᱨᱤ ᱛᱮᱢᱟ ᱤᱧ ᱯᱟᱲᱦᱟᱣ ᱞᱮᱱ, ᱫᱮᱵᱽᱱᱟᱜᱽᱨᱤ ᱫᱚ ᱮᱭᱥᱮ ᱜᱤᱧ ᱪᱮᱫ ᱠᱟᱫᱟ, ᱢᱮᱱᱠᱷᱟᱱ ᱤᱝᱞᱤᱥ ᱡᱚᱠᱷᱚᱱᱤᱧ ᱪᱮᱫ ᱠᱮᱜᱼᱟ, ᱛᱚ ᱤᱧ ᱫᱚ ᱛᱩᱞᱟᱹ ᱡᱚᱠᱷᱟ ᱠᱟᱛᱮ ᱠᱚ ᱪᱮᱫ ᱟᱠᱟᱫᱤᱧᱟ᱾ ᱟᱨ ᱡᱟᱦᱟᱸᱭ ᱜᱮ ᱫᱮᱵᱽᱱᱟᱜᱽᱨᱤ ᱛᱮᱠᱚ ᱯᱟᱲᱦᱟᱜ ᱠᱟᱱᱟ, ᱦᱤᱱᱫᱤ ᱛᱮᱠᱚ ᱯᱟᱲᱦᱟᱜ ᱠᱟᱱᱟ, ᱦᱤᱱᱫᱤ ᱢᱤᱰᱤᱭᱟᱢ ᱨᱮ, ᱟᱨ ᱡᱟᱦᱟᱸᱭ ᱵᱟᱝᱞᱟ ᱢᱤᱰᱤᱭᱟᱢ ᱨᱮᱠᱚ ᱯᱟᱲᱦᱟᱜ ᱠᱟᱱᱟ ᱥᱮ ᱟᱥᱟᱢᱤᱭᱟ ᱢᱤᱰᱤᱭᱟᱢ ᱨᱮᱠᱚ ᱯᱟᱲᱦᱟᱜ ᱠᱟᱱᱟ, ᱩᱱᱠᱩ ᱫᱚ ᱤᱝᱞᱤᱥ ᱫᱚᱠᱚ ᱪᱮᱫ ᱮᱫᱟ ᱛᱩᱞᱟᱹ ᱡᱚᱠᱷᱟ ᱠᱟᱛᱮ ᱜᱮ᱾ ᱩᱱᱠᱩ ᱠᱚ ᱢᱮᱛᱟ ᱠᱚ ᱠᱟᱱᱟ KA ᱠᱚ, KHA ᱠᱷᱚ, GA ᱜᱚ, GHA ᱜᱷᱚ, ᱱᱚᱝᱠᱟ ᱠᱟᱛᱮ ᱠᱚ ᱪᱮᱫ ᱟᱠᱚ ᱠᱟᱱᱟ ᱟᱨ ᱩᱥᱟᱹᱨᱟ ᱧᱚᱜ ᱠᱚ ᱪᱮᱫ ᱮᱫᱟ᱾ ᱚᱱᱠᱟ ᱜᱮ ᱠᱚ ᱠᱚᱢᱮ ᱟᱠᱟᱨ ᱠᱟ, ᱠᱚᱢᱮ ᱦᱤᱨᱥᱤ ᱠᱤ, ᱠᱚᱢᱮ ᱫᱤᱨᱜᱷᱤ ᱠᱤ, ᱚᱱᱟ ᱦᱚᱸ KA ᱠᱟ, ᱠᱚ, KAA ᱠᱟ, KI ᱠᱤ, ᱱᱚᱝᱠᱟ ᱠᱚ ᱪᱮᱫ ᱟᱠᱚ ᱠᱟᱱᱟ᱾ ᱛᱚ ᱩᱥᱟᱹᱨᱟ ᱧᱚᱜ ᱠᱚ ᱪᱮᱫ ᱮᱫᱟ᱾ ᱛᱚ ᱡᱚᱠᱷᱚᱱ ᱤᱝᱞᱤᱥ ᱛᱩᱞᱟᱹ ᱡᱚᱠᱷᱟ ᱠᱟᱛᱮ, ᱫᱮᱵᱽᱱᱟᱜᱽᱨᱤ ᱛᱩᱞᱟᱹ ᱡᱚᱠᱷᱟ ᱠᱟᱛᱮ ᱡᱚᱠᱷᱚᱱ ᱤᱝᱞᱤᱥ ᱠᱚ ᱪᱮᱫ ᱟᱠᱚ ᱠᱟᱱᱟ, ᱩᱱ ᱡᱚᱠᱷᱚᱡ ᱫᱚ ᱪᱮᱫ ᱜᱮ ᱠᱩᱠᱞᱤ ᱵᱟᱵᱚᱱ ᱫᱚᱦᱚᱭᱟ ᱡᱮ ᱪᱮᱫᱟᱜ ᱚᱱᱠᱟ ᱠᱚ ᱪᱮᱫ ᱟᱠᱚ ᱠᱟᱱᱟ, ᱡᱮ ᱪᱮᱫ ᱤᱝᱞᱤᱥ ᱫᱚ ᱫᱮᱵᱽᱱᱟᱜᱽᱨᱤ ᱥᱟᱞᱟᱜ ᱛᱩᱞᱟᱹ ᱠᱟᱛᱮ ᱠᱚ ᱵᱮᱱᱟᱣ ᱞᱮᱫᱟ, ᱫᱮᱵᱽᱱᱟᱜᱽᱨᱤ ᱧᱮᱞ ᱛᱮᱠᱚ ᱵᱮᱱᱟᱣ ᱞᱮᱫᱟ ᱤᱝᱞᱤᱥ ᱫᱚ᱾ ᱩᱱ ᱜᱷᱟᱹᱲᱤᱡ ᱫᱚ ᱟᱵᱚ ᱫᱚ ᱠᱩᱠᱞᱤ ᱫᱚ ᱵᱟᱵᱚᱱ ᱫᱚᱦᱚᱭᱟ, ᱪᱮᱫ ᱜᱮ ᱛᱚ ᱠᱩᱠᱞᱤ ᱵᱟᱵᱚᱱ ᱫᱚᱦᱚᱭᱟ᱾ ᱩᱱ ᱜᱷᱟᱹᱲᱤᱡ ᱫᱚ ᱟᱨᱟᱢ ᱛᱮᱵᱚᱱ ᱪᱮᱫᱟ᱾ ᱠᱚ ᱞᱟᱹᱜᱤᱫ KA, ᱠᱚ ᱟᱠᱟᱨ ᱞᱟᱹᱜᱤᱫ KAA, ᱠᱚ ᱦᱤᱨᱥᱤ ᱞᱟᱹᱜᱤᱫ KI, ᱱᱚᱝᱠᱟ ᱪᱮᱫᱟᱜ ᱵᱚᱱ ᱪᱮᱫ ᱠᱮᱜᱼᱟ? ᱱᱚᱝᱠᱟ ᱜᱮᱵᱚᱱ ᱪᱮᱫ ᱟᱠᱟᱫᱟ ᱟᱵᱚ᱾ ᱢᱮᱠᱥᱤᱢᱟᱢ ᱦᱚᱲ ᱱᱚᱝᱠᱟ ᱠᱚ ᱪᱮᱫ ᱟᱠᱟᱫᱟ ᱤᱝᱞᱤᱥ, ᱡᱟᱦᱟᱸᱭ ᱫᱮᱵᱽᱱᱟᱜᱽᱨᱤ ᱮᱛᱚᱦᱚᱵ ᱠᱷᱚᱡ ᱠᱚ ᱯᱟᱲᱦᱟᱣ ᱠᱟᱱᱟ ᱩᱱᱠᱩ᱾ ᱩᱱ ᱜᱷᱟᱹᱲᱤᱡ ᱫᱚ ᱠᱩᱠᱞᱤ ᱫᱚ ᱵᱟᱵᱚᱱ ᱫᱚᱦᱚᱭᱟ, ᱢᱮᱱᱠᱷᱟᱱ ᱚᱞ ᱪᱤᱠᱤ ᱡᱚᱠᱷᱚᱱ ᱩᱥᱟᱹᱨᱟ ᱪᱮᱫ ᱞᱟᱹᱜᱤᱫ ᱫᱮᱵᱽᱱᱟᱜᱽᱨᱤ ᱥᱟᱞᱟᱜ ᱛᱩᱞᱟᱹ ᱡᱚᱠᱷᱟ ᱠᱟᱛᱮ ᱵᱚᱱ ᱪᱮᱫ ᱟᱠᱚ ᱠᱟᱱᱟ ᱩᱥᱟᱹᱨᱟ ᱧᱚᱜ, ᱛᱚ ᱩᱱ ᱜᱷᱟᱹᱲᱤᱡ ᱫᱚ ᱠᱩᱠᱞᱤ᱾ ᱛᱚ ᱱᱚᱜᱼᱚ ᱱᱤᱭᱟᱹ ᱟᱵᱚᱣᱟᱜ ᱥᱚᱢᱟᱡᱽ ᱨᱮᱱᱟᱜ ᱟᱹᱰᱤ ᱢᱟᱨᱟᱝ ᱵᱩᱨᱟᱭ ᱠᱟᱱᱟ ᱡᱮ ᱟᱵᱚ ᱟᱵᱚᱣᱟᱜ ᱡᱤᱱᱤᱥ ᱵᱟᱝ ᱪᱮᱫ ᱥᱟᱱᱟ ᱵᱚᱱᱟ, ᱟᱵᱚᱣᱟᱜ ᱡᱤᱱᱤᱥ ᱨᱮᱱᱟᱜ ᱵᱩᱨᱟᱭ ᱜᱮᱵᱚᱱ ᱩᱰᱩᱠᱟ, ᱟᱵᱚᱣᱟᱜ ᱡᱤᱱᱤᱥ ᱨᱮᱱᱟᱜ ᱟᱪᱪᱷᱟᱭ ᱫᱚ ᱛᱤᱥ ᱦᱚᱸ ᱵᱟᱵᱚᱱ ᱩᱫᱩᱜᱟ᱾ ᱛᱚ ᱤᱧ ᱫᱚ ᱱᱚᱣᱟ ᱜᱮ ᱢᱮᱱ ᱥᱟᱱᱟᱭᱤᱫᱤᱧ ᱠᱟᱱ ᱛᱟᱦᱮᱱᱟ ᱡᱮ ᱮᱠᱮᱱ ᱚᱞ ᱪᱤᱠᱤ ᱯᱟᱲᱦᱟᱣ ᱛᱮᱦᱚᱸ ᱟᱵᱚ ᱵᱚᱱ ᱪᱮᱫ ᱫᱟᱲᱮᱭᱟᱜ ᱜᱮᱭᱟ, ᱢᱮᱱᱠᱷᱟᱱ ᱩᱱᱟᱹᱜ ᱥᱚᱢᱚᱭ ᱵᱟᱹᱱᱩᱜᱼᱟ ᱱᱤᱛᱚᱜ ᱟᱵᱚ ᱞᱟᱹᱜᱤᱫ ᱫᱚ, ᱡᱟᱦᱟᱸᱭ ᱵᱚᱱ ᱚᱞᱨᱮᱰᱤ ᱵᱚᱱ ᱯᱟᱲᱦᱟᱣ ᱠᱟᱱᱟ᱾ ᱢᱮᱱᱠᱷᱟᱱ ᱡᱚᱠᱷᱚᱱ ᱡᱟᱦᱟᱸᱭᱟᱜ ᱯᱟᱹᱦᱤᱞ ᱪᱟᱱᱟᱪ ᱠᱷᱚᱱ ᱠᱚ ᱯᱟᱲᱦᱟᱣ ᱠᱚᱣᱟ, ᱩᱱᱠᱩ ᱫᱚ ᱮᱠᱮᱱ ᱚᱞ ᱪᱤᱠᱤ ᱛᱮᱜᱮ ᱠᱚ ᱯᱟᱲᱦᱟᱣ ᱠᱚᱣᱟ ᱟᱨ ᱵᱷᱟᱹᱜᱤ ᱥᱟᱺᱦᱤᱡ ᱠᱚ ᱵᱟᱲᱟᱭ ᱫᱟᱲᱮᱭᱟᱜᱼᱟ᱾ ᱟᱨ ᱤᱧ ᱛᱟᱭᱚᱢ ᱛᱮ ᱱᱟᱦᱟᱜ ᱱᱤᱛᱚᱜ ᱱᱚᱣᱟ ᱠᱞᱟᱥ ᱯᱩᱨᱟᱹᱣ ᱠᱟᱛᱮ ᱡᱟᱦᱟᱸ ᱫᱮᱵᱽᱱᱟᱜᱽᱨᱤ ᱞᱟᱹᱜᱤᱫ ᱛᱮ ᱠᱞᱟᱥ ᱯᱩᱨᱟᱹᱣ ᱠᱟᱛᱮ ᱡᱟᱦᱟᱸᱭ ᱤᱝᱞᱤᱥ ᱠᱚ ᱵᱟᱲᱟᱭᱟ ᱩᱱᱠᱩ ᱞᱟᱹᱜᱤᱫ ᱤᱧ ᱠᱞᱟᱥᱟ, ᱠᱞᱟᱥ ᱤᱧ ᱮᱢ ᱛᱟᱵᱚᱱᱟ᱾ ᱚᱱᱟ ᱛᱟᱭᱚᱢ ᱮᱠᱮᱱ ᱚᱞ ᱪᱤᱠᱤ ᱛᱮ ᱚᱠᱟ ᱞᱮᱠᱟ ᱠᱚ ᱯᱟᱲᱦᱟᱣ ᱠᱚᱣᱟ ᱚᱱᱟ ᱦᱚᱸ ᱤᱧ ᱠᱚᱨᱟᱣ ᱛᱟᱵᱚᱱᱟ᱾ ᱛᱚᱵᱮ ᱱᱚᱜᱼᱚ ᱱᱤᱭᱟᱹ ᱜᱮ ᱠᱟᱛᱷᱟ ᱛᱟᱦᱮᱸ ᱠᱟᱱᱟ, ᱴᱷᱤᱠ ᱜᱮᱭᱟ᱾ ᱟᱨ ᱱᱤᱛᱟᱜ ᱵᱷᱤᱰᱤᱭᱳ ᱨᱮᱫᱚ ᱱᱚᱣᱟ ᱠᱚᱜᱮ, ᱱᱚᱣᱟ ᱜᱮ ᱠᱟᱛᱷᱟ ᱛᱟᱦᱮᱸ ᱠᱟᱱᱟ᱾ ᱟᱨ ᱡᱟᱦᱟᱸᱭ ᱠᱚ ᱡᱩᱫᱤ ᱵᱟᱹᱲᱤᱡ ᱯᱮ ᱵᱩᱡᱷᱟᱹᱣ ᱟᱠᱟᱫ ᱛᱟᱵᱚᱱᱟ, ᱛᱚ ᱤᱧ ᱤᱠᱟᱹᱧ ᱠᱷᱚᱡᱚᱜ ᱠᱟᱱᱟ, ᱪᱮᱫᱟᱜ ᱥᱮ ᱥᱟᱹᱨᱤᱭᱟᱜ ᱤᱧ ᱨᱚᱲ ᱠᱮᱫᱟ ᱱᱚᱣᱟ ᱫᱚ᱾ ᱟᱨ ᱩᱱᱠᱩ ᱠᱚ ᱡᱟᱦᱟᱸᱭ ᱵᱟᱹᱲᱤᱡ ᱟᱞᱚ ᱯᱮ ᱵᱩᱡᱷᱟᱹᱣ ᱛᱟᱵᱚᱱᱟ, ᱡᱟᱦᱟᱸᱭ ᱯᱮ ᱠᱚᱢᱮᱱᱴ ᱟᱠᱟᱫ ᱛᱟᱵᱚᱱᱟ, ᱪᱮᱫᱟᱜ ᱥᱮ ᱟᱯᱮᱭᱟᱜ ᱠᱚᱢᱮᱱᱴ ᱛᱮᱜᱮ ᱤᱧ ᱫᱤᱥ ᱦᱩᱫᱤᱥ ᱵᱟᱹᱲᱛᱤᱜ ᱠᱟᱱ ᱛᱤᱧᱟᱹ, ᱥᱮ ᱡᱟᱦᱟᱱᱟᱜ ᱢᱟᱱᱮᱧ ᱠᱷᱚᱡᱽ ᱛᱚᱞᱟᱥᱮᱜᱼᱟ᱾ ᱴᱷᱤᱠ ᱜᱮᱭᱟ, ᱛᱚᱵᱮ ᱱᱤᱛᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚᱜᱮ ᱢᱩᱪᱟᱹᱫ ᱡᱚᱦᱟᱨ᱾